ᱛᱮᱦᱮᱧ 30 ᱰᱤᱥᱮᱢᱵᱚᱨ ᱠᱟᱱᱟ᱾ ᱟᱨ ᱱᱚᱣᱟ 30 ᱰᱤᱥᱮᱢᱵᱚᱨ ᱦᱤᱞᱳᱜ ᱜᱮ ᱠᱮᱱᱫᱩᱡᱷᱚᱨ ᱨᱮᱭᱟᱜ ᱡᱟᱦᱟᱸ ᱛᱤᱱᱟᱹᱜ ᱛᱩᱯᱱᱟᱹᱭ ᱜᱷᱟᱴ ᱢᱮᱱᱟᱜᱼᱟ, ᱚᱱᱟ ᱛᱩᱯᱱᱟᱹᱭ ᱜᱷᱟᱴ ᱨᱮ ᱡᱟᱝ ᱵᱟᱦᱟ ᱠᱚ ᱵᱚᱦᱮᱞᱟ᱾ ᱛᱮᱦᱮᱧ ᱚᱱᱠᱟ ᱜᱮ ᱟᱹᱫᱤᱢ ᱱᱤᱭᱩᱡᱽ ᱴᱤᱢ ᱮ ᱥᱮᱴᱮᱨ ᱟᱠᱟᱱᱟ ᱠᱮᱱᱫᱩᱡᱷᱚᱨ ᱡᱮᱞᱟ ᱨᱮᱱᱟᱝ ᱥᱟᱦᱟᱨᱯᱟᱲᱟ ᱵᱞᱚᱠ ᱠᱮᱱᱫᱩᱡᱚᱲᱟ ᱢᱟᱨᱟᱝ ᱵᱩᱨᱩ ᱛᱤᱨᱭᱟᱹᱣ ᱛᱩᱯᱱᱟᱹᱭ ᱜᱷᱟᱴ ᱨᱮ᱾ ᱛᱮᱦᱮᱧ ᱱᱚᱣᱟ ᱜᱷᱟᱴ ᱨᱮ 30 ᱵᱟᱝᱢᱟ 30 ᱠᱷᱚᱱ ᱡᱟᱹᱥᱛᱤ ᱚᱥᱛᱤ ᱱᱚᱣᱟ ᱵᱳᱭᱛᱚᱨᱚᱬᱤ ᱨᱮᱭᱟᱜ ᱛᱤᱨᱭᱟᱹᱣ ᱛᱩᱯᱱᱟᱹᱭ ᱜᱷᱟᱴ ᱨᱮᱠᱚ ᱵᱚᱦᱮᱞ ᱟᱠᱟᱜᱼᱟ᱾ ᱱᱚᱣᱟ ᱥᱟᱦᱟᱨᱯᱟᱲᱟ ᱵᱞᱚᱠ ᱥᱟᱶ ᱥᱟᱶᱛᱮ ᱯᱟᱴᱱᱟ ᱵᱞᱚᱠ ᱟᱨ ᱯᱚᱲᱚᱥᱤ ᱡᱮᱞᱟ ᱡᱟᱦᱟᱸ ᱢᱮᱱᱟᱜᱼᱟ ᱢᱚᱭᱩᱨᱵᱷᱚᱸᱡᱽ ᱨᱮᱭᱟᱜ ᱴᱷᱟᱹᱠᱩᱨᱢᱩᱸᱰᱟᱹ ᱵᱞᱚᱠ ᱨᱤᱱ 32 ᱜᱚᱴᱟᱝ ᱠᱷᱚᱱ ᱡᱟᱹᱥᱛᱤ ᱱᱚᱣᱟ ᱛᱩᱯᱱᱟᱹᱭ ᱜᱷᱟᱴ ᱨᱮ ᱡᱟᱝ ᱵᱟᱦᱟ ᱵᱚᱦᱮᱞ ᱟᱠᱟᱫ ᱠᱚ ᱢᱮᱱᱛᱮ ᱢᱟᱨᱟᱝ ᱵᱩᱨᱩ ᱛᱩᱯᱱᱟᱹᱭ ᱵᱟᱝᱢᱟ ᱢᱟᱨᱟᱝ ᱵᱩᱨᱩ ᱛᱤᱨᱭᱟᱹᱣ ᱛᱩᱯᱱᱟᱹᱭ ᱜᱷᱟᱴ ᱠᱮᱱᱫᱩᱡᱚᱲᱟ ᱯᱟᱥᱴᱟ ᱠᱷᱚᱱ ᱵᱟᱰᱟᱭ ᱟᱠᱟᱱᱟ᱾ ᱪᱚᱞᱚ ᱛᱚᱵᱮ ᱱᱚᱣᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱯᱩᱡᱟ ᱢᱩᱨᱢᱩ᱾ ᱚᱠᱟ ᱠᱷᱚᱱ ᱯᱮ ᱦᱮᱡ ᱟᱠᱟᱱᱟ? ᱜᱳᱯᱟᱞᱯᱩᱨ᱾ ᱟᱫᱚ ᱛᱮᱦᱮᱧ ᱱᱚᱣᱟ ᱜᱷᱟᱴ ᱯᱮ ᱦᱮᱡ ᱟᱠᱟᱱ ᱫᱚ ᱚᱠᱚᱭ ᱯᱮ ᱟᱹᱜᱩ ᱟᱠᱟᱫᱮᱭᱟ? ᱦᱳᱭ, ᱵᱚᱲᱚ ᱵᱟᱯᱟ ᱞᱮ ᱟᱹᱜᱩ ᱟᱠᱟᱫᱮᱭᱟ᱾ ᱪᱮᱫ ᱞᱮᱠᱟ ᱯᱮ ᱵᱩᱡᱷᱟᱹᱣᱮᱫᱼᱟ? ᱦᱳᱭ, ᱨᱟᱹᱥᱠᱟᱹ ᱵᱩᱡᱷᱟᱹᱜ ᱠᱟᱱᱟ, ᱵᱮᱥ ᱵᱩᱡᱷᱟᱹᱜ ᱠᱟᱱᱟ᱾ ᱛᱤᱱᱟᱹᱜ ᱥᱟᱸᱜᱮ ᱯᱮ ᱦᱮᱡ ᱟᱠᱟᱱᱟ? ᱥᱟᱸᱜᱮ ᱜᱮ, ᱟᱹᱰᱤ ᱥᱟᱸᱜᱮ ᱞᱮ ᱦᱮᱡ ᱟᱠᱟᱱᱟ᱾ ᱢᱤᱫ ᱵᱚᱥ ᱞᱮ ᱦᱮᱡ ᱟᱠᱟᱱᱟ, ᱟᱨᱦᱚᱸ ᱯᱤᱠᱟᱯ ᱛᱮᱞᱮ ᱦᱮᱡ ᱟᱠᱟᱱᱟ, ᱵᱟᱨ ᱵᱟᱥ ᱞᱮ ᱟᱹᱜᱩ ᱟᱠᱟᱫᱟ᱾ ᱡᱟᱣ ᱦᱚᱸ ᱱᱚᱰᱮ ᱯᱮ ᱦᱤᱡᱩᱜ ᱛᱟᱦᱮᱸᱫ? ᱚ, ᱵᱟᱝᱟ, ᱱᱮᱥ ᱜᱮᱞᱮ ᱦᱮᱡ ᱟᱠᱟᱱᱟ ᱱᱚᱰᱮ᱾ ᱟᱹᱞᱤᱧ ᱫᱚ ᱢᱚᱱᱥᱟ ᱢᱩᱨᱢᱩ, ᱟᱹᱛᱩ ᱛᱟᱹᱞᱤᱧ ᱠᱮᱱᱫᱩᱡᱚᱲᱟ, ᱢᱟᱨᱟᱝ ᱵᱩᱨᱩ ᱨᱤᱱᱤᱡ ᱜᱷᱟᱴ ᱫᱤᱦᱨᱤ᱾ ᱛᱚ ᱜᱚᱢᱠᱮ, ᱱᱚᱰᱮ ᱢᱟᱨᱟᱝ ᱵᱩᱨᱩ ᱜᱷᱟᱴ ᱫᱤᱦᱨᱤ ᱡᱚᱠᱷᱚᱱ ᱛᱤᱱ ᱠᱷᱚᱱ ᱛᱮᱦᱮᱧ ᱵᱚᱸᱜᱟ ᱵᱩᱨᱩ ᱨᱮᱭᱟᱜ ᱮᱦᱚᱵ ᱮᱱᱟ? ᱟᱹᱰᱤ ᱫᱤᱱ ᱠᱷᱚᱱᱟᱜ ᱜᱮ ᱫᱚ ᱚᱱᱟ ᱵᱟᱹᱧ ᱩᱭᱦᱟᱹᱨ ᱟᱠᱟᱫᱼᱟ᱾ ᱤᱧ ᱜᱚᱲᱚᱢ ᱦᱟᱲᱟᱢ ᱪᱮ ᱚᱱᱟ ᱢᱟᱲᱟᱝ ᱠᱷᱚᱱᱟᱜ᱾ ᱦᱳᱭ᱾ ᱛᱚ ᱚᱱᱟ ᱫᱚ ᱵᱚᱝᱥᱟᱱᱩᱠᱨᱚᱢᱮ ᱠᱚ ᱪᱟᱹᱞᱩ ᱟᱹᱜᱩ ᱠᱟᱱᱟ ᱪᱮ ᱚᱱᱟ ᱢᱚᱫᱽᱫᱷᱮ ᱠᱚ ᱛᱟᱞᱟ ᱠᱚᱨᱮ ᱯᱮ ᱵᱚᱫᱚᱞ ᱟᱠᱟᱱᱟ? ᱵᱟᱝᱟ, ᱟᱞᱮ ᱵᱚᱝᱥᱚᱱ ᱛᱮᱜᱮ ᱟᱹᱣᱨᱤ ᱞᱮ ᱵᱚᱫᱚᱞᱚᱜᱼᱟ᱾ ᱦᱳᱭ᱾ ᱛᱚᱵᱮ ᱛᱮᱦᱮᱧ ᱛᱤᱱᱟᱹᱜ ᱜᱟᱱ ᱱᱚᱰᱮ ᱥᱩᱱᱩᱢ ᱥᱤᱸᱫᱩᱨ ᱠᱚ ᱟᱬᱜᱚ ᱠᱮᱫᱟ? ᱟᱹᱰᱤ ᱜᱟᱱ ᱜᱮᱠᱚ ᱟᱬᱜᱚ ᱟᱠᱟᱜᱼᱟ᱾ ᱚᱸᱰᱮ ᱞᱤᱥᱴ ᱧᱮᱞ ᱞᱮ ᱮᱱᱟᱝ ᱤᱧ ᱴᱷᱤᱠᱟᱹ ᱜᱚᱫ ᱫᱟᱲᱮᱭᱟᱜᱼᱟ᱾ ᱛᱮᱦᱮᱧᱟᱜ ᱠᱟᱹᱢᱤ ᱦᱚᱨᱟ ᱱᱚᱰᱮ ᱪᱮᱫ ᱠᱚ ᱛᱟᱦᱮᱸ ᱠᱟᱱᱟ? ᱛᱮᱦᱮᱧᱟᱜ ᱟᱹᱞᱤᱧᱟᱜ ᱠᱟᱹᱢᱤ ᱦᱚᱨᱟ ᱫᱚ ᱱᱚᱰᱮ ᱥᱩᱱᱩᱢ ᱠᱚ ᱫᱩᱞᱮᱜᱼᱟ ᱟᱨ ᱯᱩᱭᱥᱟᱹ ᱠᱚ ᱫᱟᱱᱚ ᱯᱷᱟᱱᱚ ᱠᱚᱠᱚ ᱮᱢ ᱵᱟᱲᱟᱭᱮᱜᱼᱟ᱾ ᱟᱨ ᱱᱚᱝᱠᱟ ᱵᱷᱳᱜᱽ ᱱᱚᱰᱤᱭᱟᱹ ᱠᱟᱭᱨᱟ ᱠᱚ ᱚᱱᱠᱟ ᱠᱤᱪᱷᱩ? ᱦᱚᱸ, ᱚᱱᱠᱟ ᱫᱚᱠᱚ ᱵᱚᱸᱜᱟᱭᱮᱜᱼᱟ, ᱠᱟᱭᱨᱟ ᱠᱚ ᱢᱤᱴᱷᱟᱹᱭ ᱠᱚ᱾ ᱚᱠᱚᱭ ᱚᱠᱟ ᱫᱟᱱᱚᱭ ᱮᱢ ᱜᱚᱫ ᱫᱟᱲᱮᱭᱟᱜᱼᱟ᱾ ᱱᱚᱰᱮ ᱵᱚᱸᱜᱟ ᱵᱩᱨᱩ ᱴᱷᱮᱱ ᱜᱚᱰ ᱡᱚᱦᱟᱨᱚᱜ ᱞᱟᱹᱜᱤᱫ ᱠᱟᱹᱣᱰᱤ ᱠᱚ ᱚᱱᱠᱟ ᱤᱫᱤ ᱦᱩᱭᱩᱜ ᱠᱟᱱᱟ ᱪᱮ ᱚᱱᱠᱟ ᱵᱤᱱᱟᱹ ᱠᱟᱹᱣᱰᱤ ᱛᱮᱜᱮ? ᱱᱚᱰᱮ ᱫᱚ ᱫᱟᱜ ᱤᱪᱪᱷᱟᱛᱮ ᱛᱤᱱᱟᱹᱜ ᱠᱚ ᱮᱢᱮᱜᱼᱟ᱾ ᱛᱚ ᱟᱹᱵᱤᱱᱟᱜ ᱯᱤᱨᱤᱭᱳᱰ ᱨᱮ ᱛᱤᱱᱟᱹᱜ ᱵᱚᱨᱥᱚ ᱜᱟᱱ ᱮᱱ ᱨᱮᱦᱚᱸ ᱵᱤᱱ ᱪᱟᱹᱞᱩ ᱟᱹᱜᱩ ᱠᱮᱜᱼᱟ ᱱᱚᱰᱮ ᱫᱷᱤᱨᱤ ᱠᱟᱹᱢᱤ? ᱟᱹᱞᱤᱧ 85 ᱠᱷᱚᱱᱟᱜ᱾ 85 ᱠᱷᱚᱱ ᱱᱤᱛᱚᱜ ᱫᱷᱟᱹᱨᱤᱡ ᱵᱤᱱ ᱪᱟᱹᱞᱩ ᱟᱠᱟᱫᱟ? ᱪᱟᱹᱞᱩ ᱟᱠᱟᱫ ᱞᱤᱧ᱾ ᱪᱮᱫ ᱠᱚ ᱚᱱᱠᱟ ᱟᱱᱟᱴ ᱮᱴᱠᱮᱴᱚᱬᱮ ᱠᱚ? ᱚᱱᱠᱟᱱᱟᱜ ᱦᱤᱡᱩᱜ ᱠᱷᱟᱱ ᱫᱚ ᱢᱟᱲᱟᱝ ᱨᱮᱠᱚ ᱯᱨᱳᱜᱨᱟᱢ ᱧᱟ᱾ ᱟᱨ ᱪᱮᱫ ᱵᱤᱱ ᱢᱮᱱᱟ ᱜᱚᱢᱠᱮ ᱱᱚᱣᱟ ᱜᱷᱟᱴ ᱤᱫᱤ ᱠᱟᱛᱮ? ᱟᱫᱚ ᱪᱮᱫ ᱵᱟᱹᱞᱤᱧ ᱢᱮᱱᱟ, ᱱᱚᱜᱼᱚ ᱱᱚᱣᱟ ᱠᱚᱜᱮ ᱟᱨ ᱠᱤᱪᱷᱩ ᱦᱩᱱᱟᱹᱝ ᱩᱭᱱᱚᱨ ᱧᱚᱜᱚᱜ ᱠᱷᱟᱱ ᱱᱚᱣᱟ ᱠᱚ ᱯᱟᱹᱪᱨᱤ ᱯᱷᱟᱹᱪᱨᱤ ᱠᱚᱦᱚᱸ ᱱᱚᱜᱼᱚᱭ ᱵᱟᱞᱮ ᱵᱮᱱᱟᱣ ᱴᱷᱤᱠ ᱟᱠᱟᱜᱼᱟ᱾ ᱟᱨ ᱱᱚᱰᱮ ᱦᱟᱸᱥ ᱦᱟᱸᱥᱞᱤ ᱪᱮᱬᱮ ᱦᱚᱸ ᱵᱟᱞᱮ ᱵᱮᱱᱟᱣ ᱟᱠᱟᱫ ᱠᱚᱣᱟ᱾ ᱛᱚ ᱱᱚᱣᱟ ᱠᱚ ᱡᱩᱫᱤ ᱵᱮᱱᱟᱣ ᱞᱟᱹᱜᱤᱫ ᱵᱚ ᱩᱭᱦᱟᱹᱨᱚᱜ ᱠᱟᱱᱟ, ᱮᱱᱠᱷᱟᱱ ᱚᱱᱟ ᱥᱚᱨᱯᱚᱧᱪ ᱠᱚ ᱪᱮ ᱟᱵᱚ ᱪᱮᱛᱟᱱ ᱯᱨᱚᱥᱟᱥᱚᱱᱤᱠ ᱠᱚ ᱤᱭᱟᱹ ᱠᱚ ᱚᱠᱚᱭ ᱠᱚᱯᱮ ᱵᱟᱲᱟᱭ ᱦᱚᱪᱚ ᱟᱠᱟᱫ ᱠᱚᱣᱟ ᱪᱮ ᱵᱟᱝ? ᱚᱱᱠᱟ ᱠᱚ ᱵᱟᱞᱮ ᱵᱟᱰᱟᱭ ᱦᱚᱪᱚ ᱟᱠᱟᱫᱟ᱾ ᱥᱚᱨᱯᱚᱧᱪ ᱠᱚᱫᱚ ᱚᱵᱚᱥᱥᱚ ᱞᱮ ᱞᱟᱹᱭ ᱟᱠᱟᱫ ᱠᱚᱣᱟ᱾ ᱦᱳᱭ᱾ ᱛᱚ ᱪᱮᱫ ᱠᱚ ᱚᱱᱠᱟ ᱠᱚ ᱦᱚᱸ, ᱠᱚᱨᱤ ᱫᱚᱵᱟ, ᱠᱚᱨᱤ ᱫᱚᱵᱟ ᱠᱚ ᱢᱮᱛᱟᱧ ᱞᱮᱭᱟ᱾ ᱟᱨ ᱱᱚᱣᱟ ᱫᱚ ᱱᱟᱦᱟᱜ ᱟᱵᱚ ᱡᱟᱝ ᱵᱟᱦᱟ ᱛᱩᱯᱩᱱᱟᱹᱭ ᱜᱷᱟᱴ, ᱢᱟᱨᱟᱝ ᱵᱩᱨᱩ ᱛᱤᱨᱭᱟᱹᱣ ᱜᱷᱟᱴ ᱠᱟᱱᱟ, ᱠᱮᱸᱫᱩᱡᱚᱲᱟ ᱜᱷᱟᱴ ᱠᱟᱱᱟ᱾ ᱡᱟᱣ ᱥᱮᱨᱢᱟ ᱠᱷᱚᱱ ᱜᱮ ᱱᱚᱝᱠᱟ ᱱᱚᱰᱮ ᱡᱟᱝ ᱵᱟᱦᱟ ᱛᱩᱯᱩ ᱦᱩᱭᱩᱜ ᱠᱟᱱᱟ ᱯᱨᱚᱛᱮᱠ ᱵᱚᱪᱷᱚᱨ ᱜᱮ ᱤᱝᱨᱮᱡᱤ ᱢᱟᱹᱦᱤᱛ 30 ᱰᱤᱥᱮᱢᱵᱚᱨ ᱨᱮ᱾ ᱚᱱᱠᱟ ᱜᱮ ᱱᱟᱦᱟᱜ᱾ ᱢᱤᱫᱴᱟᱝ ᱜᱮ ᱱᱮᱰᱟ ᱱᱚᱰᱮᱱᱟᱜ ᱫᱚ ᱛᱟᱦᱮᱱᱟ᱾ ᱦᱚᱸ, ᱢᱤᱫᱴᱟᱝ ᱜᱮ ᱴᱷᱟᱹᱣᱠᱟᱹ ᱟᱠᱟᱱᱟ, ᱫᱮᱥ ᱢᱟᱹᱡᱷᱤ ᱠᱚ ᱤᱫᱤ ᱟᱛᱮᱱ ᱜᱮ ᱱᱚᱣᱟ ᱫᱚ ᱴᱷᱟᱹᱣᱠᱟᱹ ᱟᱠᱟᱱᱟ᱾ ᱚᱱᱟ ᱱᱮᱰᱟ ᱠᱷᱚᱱ ᱜᱮ ᱱᱤᱛ ᱫᱷᱟᱹᱵᱤᱡ ᱟᱹᱰᱤ ᱵᱚᱪᱷᱚᱨ ᱦᱩᱭᱮᱱᱟ, ᱞᱟᱜᱽᱵᱷᱟᱜᱽ ᱡᱩᱫᱤ ᱵᱚ ᱧᱮᱞᱟ 20 ᱠᱷᱚᱱ ᱪᱮᱛᱟᱱ ᱜᱮ ᱪᱟᱹᱞᱩ ᱟᱠᱟᱱ ᱜᱮᱭᱟ᱾ ᱱᱚᱰᱮ ᱵᱚ ᱡᱟᱣᱨᱟᱜ ᱠᱟᱱ ᱜᱮᱭᱟ, ᱟᱹᱰᱤ ᱫᱤᱥᱚᱢ ᱯᱟᱲᱟ ᱦᱚᱲ ᱠᱚ ᱡᱟᱣᱨᱟ ᱫᱟᱲᱮᱭᱟᱜ ᱠᱟᱱᱟ᱾ ᱱᱮᱥᱟᱜ ᱥᱟᱯᱲᱟᱣ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱦᱚᱲ ᱠᱚ ᱡᱟᱣᱨᱟ ᱟᱠᱟᱱᱟ? ᱱᱮᱥᱟᱜ ᱥᱟᱯᱲᱟᱣ ᱫᱚ ᱟᱹᱰᱤ ᱢᱚᱡᱽ ᱜᱮ ᱦᱩᱭ ᱟᱠᱟᱱᱟ, ᱡᱟᱦᱚ ᱫᱤᱥᱚᱢ ᱦᱚᱲ ᱠᱚᱣᱟᱜ ᱫᱟᱲᱮ ᱛᱮ ᱟᱨ ᱡᱟᱦᱚ ᱱᱚᱝᱠᱟ ᱥᱟᱸᱜᱮ ᱟᱠᱟᱫ ᱠᱚ ᱜᱮᱭᱟ ᱠᱚ᱾ ᱟᱨ ᱛᱮᱦᱮᱧ ᱢᱟ ᱠᱷᱟᱥ ᱠᱟᱛᱮ ᱱᱚᱣᱟ ᱵᱩᱨᱩ ᱮᱱᱮᱡ ᱠᱚᱣᱟᱜ ᱯᱨᱳᱜᱨᱟᱢ ᱜᱮ ᱛᱟᱦᱮᱱ ᱠᱟᱱᱟ ᱟᱨ ᱱᱚᱝᱠᱟ ᱫᱤᱥᱚᱢ ᱯᱟᱨᱚᱢ ᱫᱤᱥᱚᱢ ᱡᱟᱝ ᱵᱟᱦᱟ ᱛᱩᱯᱩᱭ ᱞᱟᱜᱟᱱ ᱠᱚ ᱥᱮᱴᱮᱨ ᱟᱠᱟᱱᱟ, ᱩᱱᱠᱩ ᱠᱚᱦᱚᱸ ᱟᱹᱰᱤ ᱥᱟᱨᱦᱟᱣ ᱞᱤᱧ ᱮᱢᱟ ᱠᱚᱣᱟ᱾ ᱟᱨ ᱜᱟᱯᱟ ᱫᱤᱱ ᱠᱚᱫᱚ ᱠᱷᱟᱥ ᱠᱟᱛᱮ ᱥᱯᱳᱨᱴᱥ ᱛᱟᱦᱮᱱ ᱠᱟᱱᱟ, ᱡᱟᱦᱟᱸ ᱥᱮ ᱠᱟᱹᱴᱤᱡ ᱠᱟᱹᱴᱤᱡ ᱠᱚᱲᱟ ᱠᱚ ᱟᱨ ᱠᱩᱲᱤ ᱠᱚ ᱤᱫᱤᱭᱟᱛᱮᱱ ᱱᱚᱝᱠᱟ ᱜᱮ ᱫᱟᱹᱲ ᱫᱚᱱ ᱠᱚ, ᱢᱟᱛᱠᱚᱢ ᱦᱟᱞᱟᱝ ᱠᱚ, ᱯᱟᱛᱲᱟ ᱯᱟᱹᱴᱤ ᱠᱚ, ᱚᱱᱠᱟ ᱠᱤᱪᱷᱩ ᱦᱮᱯᱨᱟᱣ ᱢᱮᱱᱟᱜᱼᱟ᱾ ᱜᱟᱯᱟ ᱫᱚ ᱥᱯᱳᱨᱴᱥ ᱥᱩᱢᱩᱝ ᱢᱮᱱᱟᱜᱼᱟ ᱱᱟᱦᱟᱜ᱾ ᱛᱮᱦᱮᱧ ᱱᱚᱣᱟ ᱛᱤᱨᱭᱳ ᱜᱷᱟᱴ ᱨᱮ ᱛᱤᱱᱟᱹᱜ ᱜᱟᱱ ᱚᱥᱛᱷᱤ ᱠᱚ ᱡᱚᱵᱮ ᱟᱠᱟᱫᱼᱟ? ᱚᱱᱠᱟ ᱢᱟ ᱱᱟᱦᱟᱜ ᱴᱷᱟᱹᱣᱠᱟᱹ ᱛᱮ ᱵᱟᱹᱞᱤᱧ ᱞᱟᱹᱭ ᱫᱟᱲᱮ ᱠᱟᱱᱟ᱾ ᱚᱱᱟᱨᱮ ᱟᱵᱚ ᱠᱚᱲᱟ ᱱᱟᱦᱟᱜ ᱠᱚ ᱵᱷᱮᱡᱽ ᱜᱮᱭᱟ, ᱩᱱᱠᱩ ᱠᱚ ᱟᱞᱟᱜᱽ ᱜᱮᱭᱟ ᱱᱟᱦᱟᱜ ᱛᱟᱵᱚᱱ᱾ ᱟᱫᱚ ᱟᱹᱞᱤᱧ ᱦᱟᱨᱟᱦᱟᱨᱤ 30 ᱠᱷᱚᱱ ᱪᱮᱛᱟᱱ ᱪᱮ 35 ᱪᱮᱛᱟᱱ ᱞᱤᱧ ᱫᱚᱥᱟ ᱚᱱᱩᱢᱟᱱᱤᱠ ᱛᱮᱜᱮ, ᱟᱨ ᱫᱷᱤᱱᱟᱹᱝ ᱛᱮ ᱩᱱᱟᱹᱝ ᱱᱚᱣᱟ ᱵᱩᱴᱟᱹᱜᱼᱟ᱾